ᱥᱟᱱᱟᱢ ᱵᱷᱤᱭᱩᱣᱟᱨ ᱠᱚ ᱡᱚᱦᱟᱨ᱾ ᱛᱚ, ᱡᱟᱦᱟᱸ 5 ᱰᱤᱥᱮᱢᱵᱚᱨ 2021 ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤ ᱠᱚᱨᱛᱟ ᱠᱚᱣᱟᱜ ᱠᱩᱨᱩᱢᱩᱴᱩ ᱛᱮ ᱡᱟᱦᱟᱸ ᱫᱚ ᱴᱨᱟᱭᱤᱵᱽ ᱴᱤᱵᱷᱤ ᱯᱩᱛᱞᱟᱹ ᱫᱟᱦᱚᱱ ᱦᱩᱭ ᱞᱮᱱᱟ, ᱟᱫᱚ ᱚᱱᱟ ᱯᱩᱛᱞᱟᱹ ᱫᱟᱦᱚᱱ ᱨᱮ ᱡᱟᱦᱟᱸ ᱞᱚᱡᱤᱠᱮᱞᱤ ᱵᱤᱥᱚᱭ ᱛᱟᱦᱮᱸ ᱠᱟᱱᱟ, ᱞᱚᱡᱤᱠᱮᱞᱤ ᱥᱟᱵᱡᱮᱠᱴ ᱛᱟᱦᱮᱸ ᱠᱟᱱᱟ, ᱚᱱᱟ ᱠᱚ ᱱᱤᱭᱮ ᱥᱟᱢᱟᱝ, ᱚᱱᱟ ᱠᱚ ᱞᱚᱡᱤᱠᱮᱞᱤ ᱵᱤᱥᱚᱭ ᱥᱟᱵᱡᱮᱠᱴ ᱥᱟᱢᱟᱝ ᱠᱟᱛᱮ ᱡᱟᱦᱟᱸ ᱴᱨᱟᱭᱤᱵᱽ ᱴᱤᱵᱷᱤᱭᱟᱜ ᱯᱩᱛᱞᱟᱹ ᱠᱚ ᱫᱟᱦᱚᱱ ᱠᱮᱫᱟ, ᱛᱚᱵᱮ ᱱᱚᱣᱟ ᱯᱩᱛᱞᱟᱹ ᱫᱟᱦᱚᱱ ᱟᱭᱢᱟ ᱦᱚᱲ ᱜᱮᱠᱚ ᱵᱟᱠᱚ ᱠᱩᱥᱤᱭᱟᱫᱟ, ᱟᱭᱢᱟ ᱦᱚᱲ ᱜᱮᱠᱚ ᱠᱩᱥᱤᱭᱟᱫᱟ᱾ ᱛᱚᱵᱮ ᱱᱚᱣᱟ ᱨᱮᱱᱟᱜ ᱡᱟᱦᱟᱸ ᱠᱚᱢᱮᱱᱴ ᱵᱚᱠᱥ ᱡᱩᱫᱤ ᱟᱯᱮ ᱠᱚ ᱛᱟᱞᱟᱨᱮ ᱥᱚᱫᱚᱨᱟ, ᱛᱚᱵᱮ ᱟᱯᱮ ᱦᱚᱸ ᱧᱮᱞᱛᱮ ᱞᱟᱡᱟᱣ ᱯᱮ ᱟᱹᱭᱠᱟᱹᱣᱟ᱾ ᱱᱚᱝᱠᱟᱱᱟᱜ ᱠᱚᱢᱮᱱᱴ ᱱᱚᱣᱟ ᱵᱷᱤᱰᱤᱭᱳ ᱨᱮ ᱦᱮᱡ ᱟᱠᱟᱱᱟ᱾ ᱟᱨ ᱟᱹᱰᱤ ᱫᱩᱠ ᱵᱩᱡᱷᱟᱹᱜ ᱠᱟᱱᱟ ᱡᱮ ᱡᱟᱦᱟᱸᱭ ᱜᱮ ᱟᱢᱟᱜ ᱢᱤᱫᱴᱟᱝ ᱦᱚᱠ ᱚᱫᱷᱤᱠᱟᱨ ᱢᱮᱱᱟᱜ ᱛᱟᱢᱟ ᱡᱮ ᱢᱤᱫᱴᱟᱝ ᱵᱷᱤᱰᱤᱭᱳ ᱨᱮ ᱧᱮᱞ ᱠᱟᱛᱮ, ᱚᱱᱟ ᱵᱷᱤᱰᱤᱭᱳ ᱧᱮᱞ ᱠᱟᱛᱮ ᱟᱢ ᱵᱤᱪᱟᱹᱨ ᱢᱮ, ᱢᱚᱡᱟ ᱥᱮ ᱵᱟᱹᱲᱤᱡᱼᱟ, ᱱᱚᱣᱟ ᱫᱚ ᱟᱢᱟᱜ ᱵᱤᱪᱟᱹᱨ ᱨᱮᱱᱟᱜ ᱦᱚᱠ ᱚᱫᱷᱤᱠᱟᱨ ᱠᱟᱱ ᱛᱟᱢᱟ᱾ ᱟᱨ ᱡᱟᱦᱟᱸᱢ ᱠᱚᱢᱮᱱᱴᱟ, ᱚᱱᱟ ᱠᱚᱢᱮᱱᱴ ᱨᱮᱱᱟᱜ ᱦᱚᱸ ᱟᱢᱟᱜ ᱚᱫᱷᱤᱠᱟᱨ ᱠᱟᱱ ᱛᱟᱢᱟ᱾ ᱢᱮᱱᱠᱷᱟᱱ ᱚᱱᱟᱨᱮ ᱡᱮ ᱵᱟᱹᱲᱤᱡ ᱵᱷᱟᱥᱟ ᱠᱚ, ᱵᱟᱹᱲᱤᱡ ᱠᱚᱢᱮᱱᱴ, ᱡᱟᱦᱟᱸ ᱫᱚ ᱢᱤᱫ ᱠᱟᱛᱷᱟ ᱨᱮ ᱵᱟᱝ ᱞᱟᱹᱭᱚᱜᱼᱟ, ᱦᱚᱲ ᱠᱚ ᱛᱟᱞᱟ ᱨᱮᱦᱚᱸ ᱵᱟᱝ ᱥᱚᱫᱚᱨᱚᱜᱼᱟ ᱱᱚᱝᱠᱟᱱᱟᱜ ᱠᱚᱢᱮᱱᱴ, ᱛᱚ ᱱᱚᱝᱠᱟᱱᱟᱜ ᱠᱚᱢᱮᱱᱴ ᱮᱢ ᱠᱟᱛᱮ ᱟᱢ ᱪᱮᱫ ᱩᱯᱨᱩᱢ ᱥᱟᱱᱟᱭᱮᱫ ᱢᱮᱭᱟ? ᱪᱮᱫ ᱩᱯᱨᱩᱢ ᱮᱢ ᱥᱟᱱᱟᱭᱮᱫ ᱢᱮᱭᱟ? ᱟᱢ ᱡᱮ ᱱᱚᱜᱼᱚᱭ ᱵᱟᱹᱲᱤᱡ ᱵᱟᱹᱲᱤᱡ ᱠᱟᱛᱷᱟ ᱠᱚᱢ ᱠᱚᱢᱮᱱᱴ ᱮᱫᱟ, ᱱᱚᱣᱟ ᱵᱟᱹᱲᱤᱡ ᱠᱚᱢᱮᱱᱴ ᱛᱮᱫᱚ ᱟᱢ ᱢᱤᱫᱴᱟᱝ, ᱚᱱᱮ ᱠᱚ ᱢᱮᱱᱟ, ᱵᱟᱹᱲᱤᱡ ᱦᱚᱲ ᱞᱮᱠᱟ ᱛᱮᱜᱮᱢ ᱩᱯᱨᱩᱢᱚᱜ ᱠᱟᱱᱟ᱾ ᱠᱚᱢᱮᱱᱴ ᱢᱮᱥᱮ, ᱟᱢ ᱞᱚᱡᱤᱠᱮᱞᱤ ᱠᱚᱢᱮᱱᱴ ᱢᱮ, ᱪᱮᱫᱟᱜ ᱵᱟᱹᱲᱤᱡ ᱵᱷᱟᱥᱟ ᱛᱮᱫᱚ ᱪᱮᱫᱟᱜ ᱮᱢ ᱠᱚᱢᱮᱱᱴᱟ? ᱱᱚᱣᱟ ᱠᱟᱱᱟ ᱟᱥᱚᱞ ᱠᱟᱛᱷᱟ᱾ ᱱᱚᱣᱟ ᱠᱚ ᱠᱚᱢᱮᱱᱴ ᱫᱚ ᱵᱟᱝ ᱞᱟᱹᱭᱚᱜᱼᱟ᱾ ᱛᱚᱵᱮ ᱱᱚᱜᱼᱚᱭ ᱡᱮ ᱠᱚᱢᱮᱱᱴ ᱦᱩᱭᱩᱜ ᱠᱟᱱ, ᱛᱚ ᱛᱤᱦᱤᱧ ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱴᱨᱟᱭᱤᱵᱽ ᱴᱤᱵᱷᱤ ᱨᱮᱱᱟᱜ ᱯᱩᱛᱞᱟᱹᱭ ᱡᱮᱨᱮᱫ ᱠᱮᱫᱟ, ᱚᱱᱠᱟ ᱜᱮ ᱟᱯᱮ ᱦᱚᱸ ᱛᱚ ᱯᱮ ᱫᱟᱲᱮᱭᱟᱜᱼᱟ, ᱟᱯᱮ ᱦᱚᱸ ᱛᱚ ᱯᱮ ᱫᱟᱲᱮᱭᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫᱟᱜ ᱴᱨᱟᱭᱤᱵᱽ ᱴᱤᱵᱷᱤ ᱨᱮᱱᱟᱜ ᱯᱩᱛᱞᱟᱹᱭ ᱡᱮᱨᱮᱫ ᱠᱮᱫᱟ? ᱚᱸᱰᱮ ᱦᱚᱸ ᱢᱩᱫᱽᱫᱟ ᱥᱟᱢᱟᱝ ᱠᱟᱛᱮ ᱟᱯᱮ ᱴᱨᱟᱭᱤᱵᱽ ᱴᱤᱵᱷᱤ ᱥᱟᱯᱳᱨᱴ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷ ᱠᱟᱛᱮ ᱟᱯᱮ ᱦᱚᱸ ᱛᱚ ᱯᱩᱛᱞᱟᱹ ᱫᱟᱦᱚᱱ ᱯᱮ ᱫᱟᱲᱮᱭᱟᱜᱼᱟ᱾ ᱪᱮᱫᱟᱜ ᱵᱟᱯᱮ ᱠᱚᱨᱟᱣ ᱮᱫᱟ? ᱟᱯᱮ ᱫᱚ ᱠᱷᱟᱹᱞᱤ ᱤᱱᱵᱚᱠᱥ ᱨᱮ ᱵᱟᱹᱲᱤᱡ ᱵᱟᱹᱲᱤᱡ ᱯᱮ ᱠᱚᱢᱮᱱᱴᱟ, ᱯᱷᱮᱥᱵᱩᱠ ᱨᱮ ᱵᱟᱹᱲᱤᱡ ᱵᱟᱹᱲᱤᱡ ᱯᱮ ᱠᱚᱢᱮᱱᱴᱟ, ᱦᱳᱣᱟᱴᱥᱮᱯ ᱨᱮ ᱵᱟᱹᱲᱤᱡ ᱵᱟᱹᱲᱤᱡ ᱯᱮ ᱠᱚᱢᱮᱱᱴᱟ᱾ ᱠᱚᱢᱮᱱᱴ ᱠᱟᱛᱮ, ᱥᱳᱥᱟᱞ ᱢᱤᱰᱤᱭᱟ ᱨᱮ ᱠᱚᱢᱮᱱᱴ ᱠᱟᱛᱮ ᱫᱚ ᱪᱮᱫ ᱦᱩᱭᱩᱜᱼᱟ? ᱥᱟᱢᱟᱝ ᱨᱮ, ᱜᱨᱟᱣᱩᱱᱰ ᱨᱮ ᱯᱷᱮᱰ ᱠᱟᱛᱮ, ᱫᱤᱥᱚᱢ ᱦᱚᱲ ᱛᱟᱞᱟᱨᱮ ᱯᱷᱮᱰ ᱠᱟᱛᱮ ᱵᱤᱨᱳᱫᱷ ᱯᱮ ᱥᱚᱫᱚᱨᱟ, ᱛᱚᱵᱮ ᱨᱮᱥᱮ ᱱᱩᱠᱩ ᱦᱚᱸ ᱠᱚ ᱵᱩᱡᱷᱟᱹᱣᱟ ᱡᱮ ᱵᱟᱝ, ᱱᱚᱣᱟ ᱟᱵᱚ ᱵᱟᱹᱲᱤᱡ ᱵᱚᱱ ᱠᱟᱹᱢᱤᱭᱮᱫᱟ, ᱟᱵᱚ ᱦᱚᱸ ᱥᱩᱫᱷᱨᱟᱹᱜ ᱫᱚᱨᱠᱟᱨ᱾ ᱡᱟᱦᱟᱸ ᱞᱮᱠᱟ ᱱᱤᱛᱚᱜ ᱥᱟᱱᱟᱢ ᱦᱚᱲ ᱜᱮ ᱱᱩᱠᱩ ᱥᱩᱫᱷᱨᱟᱹᱜ ᱠᱚ ᱢᱮᱛᱟ ᱠᱚ ᱠᱟᱱᱟ, ᱢᱟᱹᱡᱷᱤ ᱯᱟᱨᱜᱟᱱᱟ ᱠᱚ ᱥᱩᱫᱷᱨᱟᱹᱜ ᱠᱚ ᱢᱮᱛᱟ ᱠᱚ ᱠᱟᱱᱟ, ᱡᱟᱦᱟᱸᱭ ᱵᱟᱹᱲᱤᱡ ᱠᱚ ᱠᱟᱹᱢᱤᱭᱮᱫᱟ ᱩᱱᱠᱩ ᱦᱚᱸ ᱥᱩᱫᱷᱨᱟᱹᱜ ᱠᱚ ᱢᱮᱛᱟ ᱠᱚ ᱠᱟᱱᱟ, ᱡᱟᱦᱟᱸᱭ ᱵᱟᱹᱲᱤᱡ ᱠᱚ ᱨᱚᱲᱫᱟ ᱩᱱᱠᱩ ᱦᱚᱸ ᱥᱩᱫᱷᱨᱟᱹᱜ ᱠᱚ ᱢᱮᱛᱟ ᱠᱚ ᱠᱟᱱᱟ, ᱡᱟᱦᱟᱸᱭ ᱵᱟᱹᱲᱤᱡ ᱟᱭᱤᱱ ᱠᱚ ᱯᱟᱥ ᱮᱫᱟ ᱩᱱᱠᱩ ᱦᱚᱸ ᱥᱩᱫᱷᱨᱟᱹᱜ ᱠᱚ ᱢᱮᱛᱟ ᱠᱚ ᱠᱟᱱᱟ᱾ ᱛᱚᱵᱮ ᱱᱩᱠᱩ ᱟᱠᱚ ᱠᱤ ᱡᱟᱦᱟᱱᱟᱜ ᱵᱟᱠᱚ ᱵᱟᱹᱲᱤᱡ ᱮᱫᱟ? ᱡᱩᱫᱤ ᱠᱚ ᱵᱟᱹᱲᱤᱡ ᱮᱫ ᱠᱟᱱ ᱠᱷᱟᱡ, ᱡᱟᱦᱟᱸᱭ ᱠᱚ ᱟᱯᱮ ᱵᱤᱨᱳᱫᱷ ᱯᱟᱨᱴᱤ ᱢᱮᱱᱟᱜ ᱯᱮᱭᱟ, ᱟᱯᱮ ᱦᱚᱸ ᱱᱩᱠᱩ ᱵᱤᱨᱳᱫᱷ ᱨᱮ ᱚᱱᱠᱟᱱᱟᱜ ᱠᱟᱹᱢᱤ, ᱚᱱᱠᱟᱱᱟᱜ ᱯᱚᱫᱚᱠᱷᱮᱯ, ᱚᱱᱠᱟᱱᱟᱜ ᱠᱟᱹᱢᱤ ᱦᱚᱨᱟ ᱥᱟᱵ ᱯᱮ ᱟᱨ ᱠᱟᱹᱢᱤ ᱯᱮ᱾ ᱱᱚᱝᱠᱟ ᱵᱟᱹᱲᱤᱡ ᱠᱚᱢᱮᱱᱴ ᱠᱟᱛᱮ ᱫᱚ ᱟᱯᱮᱭᱟᱜ ᱵᱟᱹᱲᱤᱡ ᱨᱮᱱᱟᱜ ᱩᱯᱨᱩᱢ ᱜᱮᱯᱮ ᱮᱢ ᱮᱫᱟ ᱢᱤᱫ ᱠᱟᱛᱷᱟ ᱨᱮ᱾ ᱟᱫᱚ ᱛᱤᱦᱤᱧᱟᱜ ᱱᱚᱣᱟ ᱵᱷᱤᱰᱤᱭᱳ ᱨᱮ ᱱᱤᱭᱟᱹ ᱜᱮ ᱞᱟᱹᱭ ᱥᱟᱱᱟ ᱞᱤᱫᱤᱧᱟ ᱡᱮ ᱱᱚᱜᱼᱚᱭ ᱡᱮ ᱵᱟᱹᱲᱤᱡ ᱵᱟᱹᱲᱤᱡ ᱯᱮ ᱠᱚᱢᱮᱱᱴ ᱮᱫᱟ, ᱵᱟᱹᱲᱤᱡ ᱵᱷᱟᱥᱟ ᱛᱮ, ᱵᱟᱹᱲᱤᱡ ᱨᱚᱲ ᱛᱮ, ᱱᱚᱣᱟ ᱠᱚᱫᱚ ᱟᱞᱚᱯᱮ ᱠᱚᱢᱮᱱᱴᱟ᱾ ᱟᱨ ᱯᱮ ᱠᱚᱢᱮᱱᱴ ᱠᱷᱟᱡ ᱵᱟᱹᱲᱤᱡ ᱡᱟᱦᱟᱸ ᱨᱚᱲ ᱢᱮᱱᱟᱜᱼᱟ ᱚᱱᱟ ᱠᱚᱫᱚ ᱵᱟᱝ, ᱞᱚᱡᱤᱠᱮᱞᱤ ᱜᱮ ᱵᱟᱹᱲᱤᱡ ᱜᱮ ᱠᱚᱢᱮᱱᱴ ᱯᱮ, ᱛᱚᱵᱮ ᱵᱟᱹᱲᱤᱡ ᱵᱷᱟᱥᱟ ᱡᱟᱦᱟᱸ ᱠᱚ ᱢᱮᱱᱟᱜᱼᱟ ᱚᱱᱟ ᱠᱚᱛᱮ ᱫᱚ ᱟᱞᱚᱯᱮ ᱠᱚᱢᱮᱱᱴᱟ᱾ ᱱᱤᱭᱟᱹ ᱜᱮ ᱟᱯᱮ ᱛᱟᱞᱟᱨᱮ ᱱᱮᱦᱚᱨ ᱛᱟᱦᱮᱱᱟ᱾